ᱡᱚᱦᱟᱨ ᱜᱮ, ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱡᱟᱦᱟᱸ ᱵᱤᱥᱚᱭ ᱛᱮᱵᱚᱱ ᱨᱚᱯᱚᱲ ᱞᱟᱹᱜᱤᱫ, ᱟᱵᱚᱣᱟᱜ ᱫᱤᱥᱚᱢ ᱟᱵᱚᱣᱟᱜ ᱨᱟᱡᱽ ᱡᱷᱟᱲᱠᱷᱚᱸᱰ ᱨᱮᱱᱟᱜ ᱵᱟᱨᱦᱟᱜᱚᱰᱟ ᱪᱷᱮᱛᱨᱚ ᱨᱮᱱᱟᱜ, ᱛᱮᱦᱮᱧ 4-5 ᱫᱤᱱ ᱦᱩᱭᱩᱜ ᱠᱟᱱᱟ, ᱞᱟᱜᱟᱛᱟᱨ 2 ᱛᱟᱹᱨᱤᱠᱷ ᱠᱷᱚᱱ ᱡᱟᱦᱟᱸ ᱱᱚᱰᱮ ᱵᱟᱦᱨᱟᱜᱚᱰᱟ ᱨᱮ ᱢᱮᱱᱟᱜ ᱥᱟᱨᱫᱟ ᱯᱨᱚᱡᱮᱠᱴᱥ ᱯᱨᱟᱭᱵᱷᱮᱴ ᱞᱤᱢᱤᱴᱮᱰ, ᱚᱱᱟ ᱠᱳᱢᱯᱟᱱᱤ ᱨᱮᱱ ᱡᱟᱦᱟᱸᱭ ᱣᱟᱨᱠᱟᱨᱥ ᱥᱮ ᱞᱮᱵᱟᱨ ᱠᱚ ᱢᱮᱱᱟᱜ ᱠᱚᱣᱟ, ᱠᱟᱹᱢᱤᱭᱟᱹ ᱠᱚ, ᱩᱱᱠᱩᱣᱟᱜ ᱡᱟᱦᱟᱸ ᱚᱵᱷᱟᱵᱽ ᱚᱵᱷᱤᱡᱳᱜᱽ ᱠᱳᱢᱯᱟᱱᱤ ᱵᱟᱭ ᱟᱸᱡᱚᱢᱮᱫ ᱛᱟᱠᱚᱣᱟ, ᱵᱟᱭ ᱯᱩᱨᱚᱱᱮᱫ ᱛᱟᱠᱚᱣᱟ, ᱚᱱᱟ ᱠᱷᱟᱹᱛᱤᱨ ᱛᱮᱦᱮᱧ 2 ᱛᱟᱹᱨᱤᱠᱷ ᱠᱷᱚᱱ ᱞᱟᱜᱟᱛᱟᱨ 5 ᱛᱟᱹᱨᱤᱠᱷ ᱦᱟᱹᱵᱤᱡ ᱫᱷᱟᱨᱱᱟ ᱠᱚ ᱫᱚᱦᱚ ᱞᱮᱫᱼᱟ ᱠᱚ᱾ ᱟᱨ 2 ᱛᱟᱹᱨᱤᱠᱷ ᱠᱷᱚᱱ ᱡᱟᱦᱟᱸ ᱢᱤᱫᱴᱟᱝ ᱫᱷᱟᱨᱱᱟ ᱪᱟᱞᱟᱜ ᱠᱟᱱ ᱛᱟᱦᱮᱸᱫ, ᱚᱱᱟ ᱤᱫᱤ ᱠᱟᱛᱮ ᱟᱠᱚᱭᱤᱡ ᱠᱳᱢᱯᱟᱱᱤ ᱢᱟᱹᱞᱤᱠ ᱥᱟᱞᱟᱜ ᱢᱤᱫᱴᱟᱝ ᱵᱟᱭᱴᱷᱟᱠ ᱛᱟᱦᱮᱸ ᱠᱟᱱᱟ, ᱦᱳᱭ, ᱦᱚᱞᱟᱱᱚᱜ 5 ᱛᱟᱹᱨᱤᱠᱷ᱾ ᱛᱚ ᱟᱠᱚ ᱵᱷᱤᱛᱤᱨ ᱨᱮ ᱡᱟᱦᱟᱸ ᱵᱟᱭᱴᱷᱟᱠ ᱜᱟᱞᱢᱟᱨᱟᱣ ᱦᱩᱭᱱᱟ, ᱟᱠᱚᱣᱟᱜ ᱡᱟᱦᱟᱸ ᱡᱟᱦᱟᱸ ᱢᱟᱝ ᱛᱟᱠᱚ, ᱰᱤᱢᱟᱱᱰ ᱛᱟᱠᱚ, ᱡᱮᱢᱚᱱ ᱟᱠᱚ 8 ᱜᱷᱚᱱᱴᱟ ᱡᱟᱭᱜᱟ ᱨᱮ 12 ᱜᱷᱚᱱᱴᱟ ᱠᱚ ᱠᱟᱹᱢᱤ ᱦᱚᱪᱚᱭᱮᱫ ᱠᱚᱣᱟ, ᱧᱤᱫᱟᱹ ᱵᱮᱲᱟ ᱛᱤᱨᱞᱟᱹ ᱦᱚᱯᱚᱱ ᱦᱚᱸᱠᱚ ᱠᱟᱹᱢᱤᱭᱮᱫᱼᱟ᱾ ᱟᱨ ᱢᱮᱱ ᱡᱤᱱᱤᱥ ᱦᱩᱭᱩᱜ ᱠᱟᱱᱟ, ᱟᱫᱷᱟᱱ ᱦᱚᱲ 250 ᱴᱟᱠᱟ ᱛᱮᱦᱚᱸ ᱠᱚ ᱠᱟᱹᱢᱤᱭᱮᱫᱼᱟ, ᱟᱫᱷᱟᱱ ᱦᱚᱲ ᱡᱟᱦᱟᱸ 270 ᱴᱟᱠᱟ ᱛᱮᱦᱚᱸ ᱠᱚ ᱠᱟᱹᱢᱤᱭᱮᱫᱼᱟ᱾ ᱠᱤᱱᱛᱩ ᱡᱟᱦᱟᱸ ᱡᱟᱭᱜᱟ ᱨᱮ ᱚᱱᱟ ᱠᱳᱢᱯᱟᱱᱤ ᱵᱮᱱᱟᱣ ᱠᱟᱱᱟ, ᱚᱱᱟ ᱫᱚ ᱥᱚᱨᱠᱟᱨᱤ ᱡᱟᱭᱜᱟ ᱠᱟᱱᱟ᱾ ᱟᱨ ᱥᱚᱨᱠᱟᱨᱤ ᱡᱟᱭᱜᱟ ᱢᱟᱱᱮ ᱫᱚ ᱠᱳᱢᱯᱟᱱᱤ ᱡᱟᱦᱟᱸ ᱯᱨᱚᱥᱮᱥ ᱯᱚᱫᱽᱫᱷᱚᱛᱤ ᱛᱮ ᱵᱮᱱᱟᱣ ᱠᱟᱜᱼᱟᱭ, ᱚᱱᱟ ᱫᱚ ᱥᱚᱨᱠᱟᱨᱟᱜ ᱡᱚᱛᱚ ᱠᱤᱪᱷᱩ ᱜᱟᱭᱤᱰᱞᱟᱭᱤᱱ ᱯᱷᱚᱞᱳ ᱠᱟᱛᱮ ᱜᱮ ᱵᱮᱱᱟᱣ ᱦᱩᱭ ᱠᱟᱱ ᱛᱟᱭᱟ, ᱠᱤᱱᱛᱩ ᱚᱱᱟ ᱱᱤᱛᱚᱜ ᱵᱟᱭ ᱯᱷᱚᱞᱳᱭᱮᱫᱼᱟ᱾ ᱟᱨ ᱡᱚᱛᱚ ᱠᱷᱚᱱ ᱟᱥᱪᱚᱨᱭᱚ ᱠᱟᱛᱷᱟ ᱫᱚ ᱱᱚᱣᱟ ᱠᱟᱱᱟ ᱡᱮ ᱚᱱᱟ ᱠᱳᱢᱯᱟᱱᱤ ᱨᱮ ᱡᱟᱦᱟᱸ ᱢᱟᱱᱮ ᱯᱚᱨᱭᱟᱵᱚᱨᱚᱱ ᱠᱷᱤᱞᱟᱯ ᱡᱟᱦᱟᱸ ᱛᱷᱟᱨᱢᱟᱠᱚᱞ, ᱚᱱᱟ ᱵᱮᱱ, ᱢᱚᱛᱞᱚᱵ ᱵᱮᱱ ᱜᱮᱭᱟ, ᱠᱤᱱᱛᱩ ᱚᱸᱰᱮ ᱯᱨᱚᱰᱟᱠᱥᱚᱱᱚᱜ ᱠᱟᱱᱟ᱾ ᱚᱱᱟ ᱥᱟᱶᱛᱮ ᱱᱚᱣᱟ ᱫᱟᱜ ᱧᱩ ᱜᱤᱞᱟᱹᱥ ᱯᱞᱟᱥᱴᱤᱠ ᱵᱟᱞᱟ, ᱚᱱᱟ ᱯᱨᱚᱰᱟᱠᱥᱚᱱᱚᱜ ᱠᱟᱱᱟ᱾ ᱟᱫᱚ ᱚᱱᱟᱜᱮ ᱟᱠᱚ ᱡᱟᱦᱟᱸ ᱯᱮᱠᱤᱝ ᱨᱮᱱᱟᱜ ᱢᱮᱱᱟᱜ ᱛᱟᱠᱚᱣᱟ ᱜᱞᱟᱥ, 1000ᱴᱤ ᱠᱚ ᱯᱮᱠ ᱞᱮᱠᱷᱟᱱ 13 ᱴᱟᱠᱟ ᱠᱚ ᱧᱟᱢᱮᱜᱼᱟ᱾ ᱚᱱᱟ ᱟᱠᱚ ᱰᱤᱢᱟᱱᱰ ᱛᱟᱠᱚ 15 ᱴᱟᱠᱟ 1000 ᱨᱮᱞᱮ ᱧᱟᱢ ᱢᱟ, ᱚᱱᱟ ᱠᱚ ᱵᱟᱝ ᱦᱩᱭᱩᱜ ᱠᱟᱱᱟ᱾ ᱟᱨ ᱧᱤᱫᱟᱹ ᱵᱮᱲᱟ ᱠᱚ ᱠᱟᱹᱢᱤ ᱠᱟᱱᱟ ᱛᱤᱨᱞᱟᱹ ᱠᱚ, ᱚᱸᱰᱮ ᱢᱟᱱᱮ ᱟᱹᱰᱤ ᱱᱟᱦᱟᱪᱟᱨ ᱦᱩᱭᱩᱜ ᱠᱟᱱᱟ, ᱢᱟᱱᱮ ᱡᱟᱦᱟᱸ ᱞᱮᱠᱟ ᱥᱳᱥᱚᱱ ᱡᱤᱱᱤᱥᱴᱟ ᱦᱩᱭᱩᱜ ᱠᱟᱱᱟ ᱚᱸᱰᱮ᱾ ᱠᱮᱢᱨᱟ ᱥᱟᱢᱟᱝ ᱨᱮ ᱚᱱᱟ ᱠᱚ ᱵᱟᱠᱚ ᱢᱮᱱᱮᱜᱼᱟ, ᱠᱤᱱᱛᱩ ᱚᱸᱰᱮᱱ ᱠᱚ ᱪᱟᱞᱟᱣ ᱠᱟᱛᱮ ᱚᱸᱰᱮ ᱥᱟᱞᱟᱜ ᱜᱟᱞᱢᱟᱨᱟᱣ ᱠᱟᱛᱮ ᱚᱱᱟ ᱠᱚ ᱡᱤᱱᱤᱥ ᱟᱸᱡᱚᱢᱚᱜ ᱠᱟᱱᱟ᱾ ᱟᱨ ᱠᱷᱩᱞᱮᱟᱢ ᱱᱚᱣᱟ ᱦᱚᱸ ᱚᱸᱰᱮᱱ ᱠᱚ ᱡᱟᱦᱟᱸᱭ ᱢᱟᱦᱤᱞᱟ ᱣᱟᱨᱠᱟᱨᱥ ᱠᱟᱱᱟ ᱠᱚ, ᱩᱱᱠᱩ ᱠᱚ ᱟᱣᱟᱡᱮᱜᱼᱟ ᱠᱚ ᱡᱮ ᱟᱞᱮ ᱥᱟᱢᱟᱝ ᱨᱮ ᱯᱟᱹᱨᱣᱟᱹ ᱠᱚ ᱧᱩᱭ ᱜᱮᱭᱟ ᱟᱨ ᱟᱞᱮ ᱥᱟᱢᱟᱝ ᱨᱮ ᱢᱟᱱᱮ ᱚᱥᱞᱤᱞ ᱵᱷᱟᱵᱽ ᱛᱮᱠᱚ ᱛᱩᱯᱩᱱᱟᱠᱚ᱾ ᱚᱸᱰᱮᱱ ᱠᱚ ᱠᱤᱪᱷᱩ ᱢᱮᱱᱟᱜ ᱠᱚᱣᱟ ᱡᱟᱦᱟᱸᱭ ᱪᱮᱛᱟᱱ ᱞᱮᱵᱮᱞ ᱨᱮᱱ ᱢᱟᱱᱮ ᱣᱟᱨᱠᱟᱨᱥ ᱜᱮ, ᱩᱱᱠᱩ ᱠᱚ ᱥᱮ GM ᱠᱚ ᱢᱮᱱᱟᱜ ᱠᱚᱣᱟ ᱩᱱᱠᱩ ᱠᱚ᱾ ᱟᱨ GM ᱟᱹᱰᱤ ᱵᱟᱹᱲᱤᱡ ᱠᱟᱛᱮ ᱟᱠᱚ ᱮᱜᱮᱨ ᱠᱚᱣᱟ, ᱵᱟᱹᱲᱤᱡ ᱵᱟᱹᱲᱤᱡ ᱵᱷᱟᱥᱟ ᱠᱚᱛᱮ ᱮᱜᱮᱨ ᱠᱚᱣᱟᱭ, ᱡᱟᱦᱟᱸ ᱛᱤᱨᱞᱟᱹ ᱦᱚᱯᱚᱱ ᱵᱟᱫᱽᱫᱷᱚ ᱛᱮ ᱢᱚᱡᱽᱵᱩᱨᱤ ᱛᱮ ᱟᱸᱡᱚᱢ ᱦᱩᱭᱩᱜ ᱛᱟᱠᱚᱣᱟ, ᱟᱸᱡᱚᱢ ᱦᱩᱭᱩᱜ ᱠᱟᱱ ᱛᱟᱠᱚᱣᱟ ᱨᱮᱸᱜᱮᱡ ᱡᱟᱞᱟᱛᱮ᱾ ᱟᱨ ᱦᱚᱞᱟ ᱡᱟᱦᱟᱸ ᱵᱟᱭᱴᱷᱟᱠ ᱛᱟᱦᱮᱸ ᱠᱟᱱᱟ, ᱟᱨ ᱱᱚᱝᱠᱟ ᱱᱚᱣᱟ ᱫᱚ ᱢᱟᱱᱮ ᱠᱳᱢᱯᱟᱱᱤ ᱨᱤᱱᱤᱡ ᱢᱟᱹᱞᱤᱠ ᱡᱟᱦᱟᱸ ᱞᱮᱠᱟ ᱟᱡ ᱢᱟᱱᱮ ᱯᱨᱤ ᱯᱞᱟᱱᱤᱝ ᱛᱮ ᱟᱡ ᱢᱟᱱᱮ ᱪᱮᱫ ᱤᱧ ᱢᱮᱱᱟ, ᱟᱠᱚᱣᱟᱜ ᱢᱚᱪᱟᱭ ᱵᱚᱱᱫᱚ ᱠᱮᱜᱼᱟ, ᱱᱩᱠᱩ ᱵᱟᱠᱚ ᱵᱩᱡᱷᱟᱹᱣ ᱫᱟᱲᱮᱭᱟᱫᱟ᱾ ᱢᱮᱛᱟᱣᱟᱜ ᱠᱚᱣᱟᱭ ᱱᱚᱰᱮ ᱫᱚ ᱢᱤᱰᱤᱭᱟ ᱥᱮ ᱨᱟᱡᱽᱱᱳᱭᱛᱤᱠ ᱱᱮᱛᱟ ᱠᱚᱫᱚ ᱵᱟᱵᱚᱱ ᱤᱱᱵᱷᱚᱞᱵᱷ ᱠᱚᱣᱟ, ᱡᱮᱦᱮᱛᱩ ᱤᱧᱟᱹᱜ ᱟᱨ ᱟᱯᱮᱭᱟᱜ ᱨᱮᱱᱟᱜ ᱯᱨᱚᱵᱞᱮᱢᱥ ᱠᱟᱱᱟ, ᱟᱵᱚ ᱛᱮᱜᱮ ᱵᱚᱱ ᱥᱟᱞᱟ ᱜᱚᱴᱟᱭᱟ᱾ ᱡᱟᱭᱦᱳᱠ, ᱵᱟᱦᱨᱮ ᱨᱮ ᱢᱤᱴᱤᱝ ᱫᱚ ᱵᱟᱝ ᱦᱩᱭ ᱞᱮᱱᱟ, ᱵᱷᱤᱛᱤᱨ ᱨᱮ ᱢᱤᱴᱤᱝ ᱦᱩᱭᱱᱟ᱾ ᱛᱚ ᱵᱷᱤᱛᱤᱨ ᱨᱮ ᱢᱤᱴᱤᱝ ᱡᱟᱦᱟᱸ ᱦᱩᱭᱱᱟ, ᱚᱱᱟᱨᱮ ᱱᱩᱠᱩᱣᱟᱜ ᱪᱮᱫ ᱜᱮ ᱵᱟᱭ ᱟᱸᱡᱚᱢ ᱞᱮᱜᱼᱟ᱾ ᱟᱡᱟᱜ ᱢᱚᱛᱚ ᱛᱮᱜᱮ ᱠᱳᱢᱯᱟᱱᱤ ᱢᱟᱹᱞᱤᱠ ᱟᱡ ᱞᱮᱠᱟᱭ ᱞᱟᱹᱭᱟᱫ ᱠᱚᱣᱟ᱾ पूरा नहीं हुआ। पूरा नहीं हुआ। तो संतोषजनक हम लोग नहीं है। जो जो मांग किए थे हम लोग, आप लोग एक भी संतोषजनक, जो आपको दिए थे ना उस दिन, हाँ, हाँ, हाँ। एक भी मांग पूरा नहीं हुआ हम लोग। एक भी मांग पूरा नहीं एक भी मांग पूरा नहीं हुआ। कि आप लोग बिना पत्रकार का, बिना मतलब पॉलिटिशियन के साथ अच्छा। आइए और हम बढ़िया से आपका मांग को पूरी करेंगे। अच्छा। लेकिन हम लोग पत्रकार तो कोई नहीं घुसा है आज तक। आज तक कोई पत्रकार अंदर नहीं गया। हम लोग उसका मालिक का बात का उल्लंघन नहीं किए, उसका बात रखते हुए हम लोग उसका शर्त पे गए हैं अच्छा। कि हम लोग का मांग ही पूरी होगी, लेकिन हम लोग को निराश होकर लौटना पड़ रहा। ᱚᱰᱚᱠ ᱠᱟᱛᱮ ᱯᱷᱤᱨ ᱱᱚᱰᱮ ᱵᱟᱦᱨᱮ ᱨᱮᱠᱚ ᱦᱟᱞᱞᱟ ᱠᱮᱜᱼᱟ ᱠᱚ ᱱᱩᱠᱩ ᱣᱟᱨᱠᱟᱨᱥ ᱠᱚ᱾ ᱟᱫᱚ ᱦᱟᱞᱞᱟ ᱯᱚᱨᱮ ᱡᱟᱦᱟᱸ ᱟᱠᱚ ᱮᱱᱛᱷᱮᱱ ᱡᱟᱦᱟᱸ ᱢᱟᱝ ᱵᱟᱝ ᱯᱩᱨᱟᱹᱜ ᱠᱟᱱ ᱛᱟᱠᱚᱣᱟ, ᱛᱚ ᱟᱨᱦᱚᱸ ᱢᱤᱫᱴᱟᱝ ᱢᱟᱥᱴᱟᱨ ᱢᱟᱭᱤᱱᱰ ᱮ ᱪᱟᱹᱞᱩ ᱠᱮᱜᱼᱟ ᱠᱳᱢᱯᱟᱱᱤ ᱢᱟᱹᱞᱤᱠ, ᱡᱮ ᱴᱷᱤᱠ ᱜᱮᱭᱟ, ᱛᱚᱵᱮ ᱦᱤᱡᱩᱜ ᱯᱮ ᱯᱮ ᱯᱩᱱ ᱦᱚᱲ, ᱯᱮ ᱯᱩᱱ ᱦᱚᱲ ᱵᱚᱞᱚ ᱠᱟᱛᱮ ᱢᱤᱱᱤᱢᱟᱢ ᱞᱟᱜᱽᱵᱷᱟᱜᱽ 20 ᱢᱤᱱᱤᱴ ᱠᱷᱚᱱ ᱟᱫᱷᱟ ᱜᱷᱚᱱᱴᱟ ᱦᱟᱹᱵᱤᱡ ᱪᱮᱫ ᱠᱚᱪᱚ ᱠᱚ ᱜᱟᱞᱢᱟᱨᱟᱣ ᱮᱱᱟ᱾ ᱡᱟᱭᱦᱳᱠ, ᱤᱱᱟᱹ ᱯᱚᱨᱮ ᱟᱠᱚ ᱵᱷᱤᱛᱤᱨ ᱨᱮ ᱡᱟᱦᱟᱸ ᱜᱟᱞᱢᱟᱨᱟᱣ, ᱚᱱᱟ ᱯᱷᱩᱞᱯᱷᱤᱞ ᱫᱚ ᱵᱟᱠᱚ ᱞᱟᱹᱭᱮᱜᱼᱟ, ᱥᱮ ᱯᱟᱥᱮᱡ ᱚᱱᱟ ᱵᱷᱤᱛᱤᱨ ᱨᱮ ᱪᱮᱫ ᱜᱮᱢ ᱠᱚ ᱪᱟᱹᱞᱩᱭᱮᱱᱟ, ᱩᱱᱠᱩ ᱯᱩᱱ ᱦᱚᱲᱟᱜ ᱵᱤᱥᱚᱭ ᱛᱮᱜᱮ ᱯᱟᱞᱮ ᱩᱭᱦᱟᱹᱨ ᱠᱮᱜᱼᱟᱭ ᱥᱮ ᱪᱮᱫ, ᱥᱮ ᱵᱟᱹᱠᱤ ᱦᱚᱲᱟᱜ ᱵᱟᱭ ᱩᱭᱦᱟᱹᱨ ᱞᱮᱜᱼᱟ᱾ ᱛᱚ ᱚᱱᱟ ᱢᱟ ᱱᱟᱦᱟᱜ ᱩᱱᱠᱩ ᱠᱮᱢᱨᱟ ᱥᱟᱢᱟᱝ ᱨᱮ ᱵᱟᱠᱚ ᱞᱟᱹᱭ ᱞᱮᱜᱼᱟ ᱡᱮ ᱛᱤᱱᱟᱹᱝ ᱯᱩᱭᱥᱟᱹᱭ ᱵᱟᱲᱦᱟᱣᱟᱫ ᱠᱚᱣᱟ ᱥᱮ ᱵᱟᱝᱟ, ᱟᱨ ᱛᱤᱱᱟᱹᱝ ᱠᱟᱛᱮ ᱠᱚ ᱧᱟᱢᱟ᱾ ᱠᱷᱟᱹᱞᱤ ᱱᱤᱭᱟᱹ ᱥᱩᱢᱩᱝ ᱠᱚ ᱢᱮᱱ ᱠᱮᱜᱼᱟ ᱡᱮ ᱵᱟᱝᱟ, ᱦᱚᱸ ᱟᱞᱮᱭᱟᱜ ᱠᱟᱛᱷᱟᱭ ᱩᱭᱦᱟᱹᱨᱟ ᱟᱨ ᱦᱟᱯᱮᱱ ᱫᱤᱱ ᱨᱮ ᱵᱟᱲᱦᱟᱣ ᱛᱟᱞᱮᱭᱟᱭ ᱱᱟᱦᱟᱜ᱾ ᱤᱱᱟᱹᱝ ᱜᱮ ᱢᱮᱱ ᱠᱟᱛᱮ ᱟᱥᱣᱟᱥᱚᱱ, ᱠᱮᱢᱨᱟ ᱥᱟᱢᱟᱝ ᱨᱮᱦᱚᱸ ᱤᱱᱟᱹ ᱜᱮᱠᱚ ᱢᱮᱱ ᱠᱮᱜᱼᱟ, ᱵᱟᱹᱲᱛᱤ ᱫᱚ ᱵᱟᱠᱚ ᱢᱮᱱ ᱞᱮᱜᱼᱟ᱾ हम लोग का जितना डिपार्टमेंट है यहाँ, चार पांच डिपार्टमेंट है, सबका एक एक दो आदमी करके गए, सबका सहमति से हम लोग अंदर जाके बात किए, तो हम लोग को संतोषजनक बात मिला है। और बाद में सर बोले कि जो भी है ठीक है, हम लोग बाद में बात करेंगे और बाकी बात जो भी है मुद्दा है हम लोग का बाद में किया जाएगा। यही बस। हम लोग अपना और हड़ताल हम लोग उठा लिए हैं। ᱛᱚ ᱧᱮᱞ ᱢᱟᱵᱚᱱ ᱟᱵᱚ ᱛᱮᱦᱮᱧ ᱱᱚᱣᱟ ᱡᱷᱟᱲᱠᱷᱚᱸᱰ ᱨᱮ ᱟᱵᱚᱣᱟᱜ ᱫᱤᱥᱚᱢ ᱟᱵᱚᱣᱟᱜ ᱨᱟᱡᱽ ᱵᱚᱱ ᱢᱮᱱᱮᱜᱼᱟ, ᱮᱱᱠᱷᱟᱱ ᱟᱵᱚ ᱟᱹᱫᱤᱵᱟᱹᱥᱤ ᱠᱚᱜᱮ ᱡᱟᱫᱟᱛᱟᱨ ᱟᱵᱚᱱ ᱵᱚᱱ ᱥᱳᱥᱚᱱ ᱦᱚᱪᱚᱜ ᱠᱟᱱᱟ ᱟᱨ ᱟᱵᱚᱨᱮᱱ ᱛᱤᱨᱞᱟᱹ ᱦᱚᱯᱚᱱ ᱚᱱᱟ ᱠᱳᱢᱯᱟᱱᱤ ᱵᱷᱤᱛᱤᱨ ᱨᱮᱠᱚ ᱱᱟᱦᱟᱪᱟᱨᱚᱜ ᱠᱟᱱᱟ᱾ ᱱᱚᱣᱟ ᱵᱤᱥᱚᱭ ᱛᱮ ᱡᱟᱦᱟᱸ ᱜᱮ ᱥᱚᱢᱟᱡᱽ ᱨᱮᱱᱟᱜ ᱵᱮᱥ ᱯᱮ ᱪᱤᱱᱛᱟᱹᱭᱮᱫᱼᱟ, ᱩᱭᱦᱟᱹᱨᱮᱫᱼᱟ ᱯᱮ, ᱛᱚ ᱱᱚᱣᱟ ᱵᱟᱨᱮᱛᱮ ᱡᱟᱹᱨᱩᱲ ᱱᱚᱣᱟ ᱠᱚ ᱢᱩᱫᱽᱫᱟ ᱤᱫᱤ ᱠᱟᱛᱮ ᱜᱟᱞᱢᱟᱨᱟᱣ ᱯᱮ, ᱱᱚᱣᱟ ᱠᱚ ᱤᱫᱤ ᱠᱟᱛᱮ ᱪᱤᱠᱟᱹᱛᱮ ᱵᱚᱱ ᱱᱚᱣᱟ ᱠᱚᱵᱚᱱ ᱨᱩᱠᱟᱹᱣᱟ, ᱚᱱᱟ ᱠᱚ ᱥᱟᱹᱦᱤ ᱛᱟᱹᱨᱤᱠᱮ ᱥᱮ ᱯᱩᱨᱟᱹ ᱯᱷᱩᱞ ᱯᱨᱚᱥᱮᱥ ᱛᱮ ᱚᱱᱟ ᱠᱚᱵᱚᱱ ᱩᱭᱦᱟᱹᱨᱚᱜ ᱢᱟ᱾ ᱟᱨ ᱱᱤᱛᱚᱜ ᱩᱭᱦᱟᱹᱨ ᱨᱮᱱᱟᱜ ᱥᱚᱢᱚᱭ ᱦᱮᱡ ᱟᱠᱟᱱᱟ᱾ ᱟᱵᱚ ᱚᱱᱟ ᱠᱳᱢᱯᱟᱱᱤ ᱨᱮ ᱡᱟᱦᱟᱸᱭ GM ᱠᱚ ᱢᱮᱱᱟᱜ ᱠᱚᱣᱟ ᱥᱮ ᱡᱟᱦᱟᱸᱭ ᱥᱩᱯᱟᱨᱵᱷᱟᱭᱡᱟᱨ ᱠᱚ ᱢᱮᱱᱟᱜ ᱠᱚᱣᱟ, ᱩᱱᱠᱩ ᱮᱠᱷᱮᱱ ᱫᱤᱠᱩ ᱠᱟᱱᱟ ᱠᱚ, ᱢᱤᱫᱴᱟᱝ ᱜᱟᱱ ᱦᱚᱸ ᱥᱟᱱᱛᱟᱲ ᱠᱚᱲᱟ ᱵᱟᱹᱧ ᱧᱮᱞ ᱞᱮᱫ ᱠᱚᱣᱟ ᱚᱱᱠᱟᱱ, ᱢᱟᱱᱮ, ᱵᱮᱥ ᱯᱳᱥᱴ ᱨᱮ ᱡᱟᱦᱟᱸᱭ ᱢᱮᱱᱟᱜ ᱠᱚᱣᱟ᱾ ᱟᱫᱚ ᱟᱵᱚᱱ ᱡᱟᱦᱟᱸ ᱠᱚ ᱠᱷᱟᱹᱛᱤᱨ ᱟᱵᱚᱱᱟᱜ ᱤᱱᱴᱟᱨᱮᱥᱴ, ᱵᱟᱹᱧ ᱢᱮᱱᱟ ᱡᱮ ᱮᱱᱮᱡ ᱥᱮᱨᱮᱧ ᱵᱚᱱ ᱵᱟᱹᱜᱤᱭᱟ, ᱠᱤᱱᱛᱩ ᱟᱵᱚ ᱡᱟᱫᱟᱛᱟᱨ ᱧᱮᱞᱚᱜ ᱠᱟᱱᱟ ᱯᱟᱛᱟ ᱪᱷᱟᱛᱟ ᱵᱚᱞ ᱮᱱᱮᱡ ᱱᱚᱣᱟ ᱠᱚᱨᱮ ᱜᱮ ᱥᱮᱠᱨᱮᱴᱟᱨᱤ ᱯᱨᱮᱥᱤᱰᱮᱱᱴ ᱞᱟᱹᱜᱤᱫ ᱦᱚᱸᱵᱚᱱ ᱨᱮᱯᱮᱡ ᱠᱟᱱᱟ, ᱠᱤᱱᱛᱩ ᱡᱟᱦᱟᱸ ᱡᱟᱭᱜᱟ ᱨᱮ ᱟᱵᱚᱱ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ, ᱟᱵᱚᱱᱟᱜ ᱦᱚᱠ ᱟᱹᱭᱫᱟᱹᱨ ᱢᱮᱱᱟᱜᱼᱟ, ᱚᱱᱟᱨᱮ ᱢᱟᱱᱮ ᱟᱵᱚᱱ ᱵᱟᱵᱚᱱ ᱢᱟᱲᱟᱝᱚᱜ ᱠᱟᱱᱟ, ᱮᱴᱟᱜ ᱦᱚᱲ ᱱᱚᱣᱟ ᱨᱮ ᱯᱷᱟᱭᱫᱟ ᱠᱚ ᱤᱫᱤᱭᱮᱫᱼᱟ᱾ ᱱᱚᱣᱟ ᱠᱚ ᱡᱤᱱᱤᱥ ᱟᱵᱚᱱ ᱩᱭᱦᱟᱹᱨᱚᱜ ᱯᱮ ᱛᱟᱵᱚᱱ, ᱟᱨ ᱚᱱᱟ ᱠᱚ ᱠᱷᱚᱱ ᱟᱞᱚᱵᱚᱱ ᱵᱚᱧᱪᱤᱛᱚᱜ ᱢᱟ᱾ ᱱᱚᱣᱟ ᱠᱚ ᱟᱵᱚᱱ ᱱᱤᱛᱚᱜ ᱥᱚᱢᱚᱭ ᱢᱮᱱᱟᱜ ᱜᱮᱭᱟ᱾ ᱵᱷᱟᱨᱚᱛ ᱫᱤᱥᱚᱢ ᱥᱟᱹᱫᱷᱤᱱ ᱯᱚᱨᱮ ᱦᱚᱸ ᱱᱤᱛ ᱦᱚᱸ ᱟᱵᱚᱱ ᱱᱤᱫᱷᱟᱹᱱ ᱨᱮᱜᱮ, ᱟᱹᱰᱤ ᱫᱩᱠ ᱵᱩᱡᱷᱟᱹᱜᱼᱟ᱾ ᱢᱟᱱᱮ ᱱᱤᱛ ᱦᱚᱸ ᱦᱚᱨ ᱫᱷᱟᱨᱮ ᱨᱮ ᱦᱟᱺᱰᱤ ᱵᱚᱱ ᱵᱷᱟᱹᱴᱤᱭᱮᱫᱼᱟ, ᱡᱟᱦᱟᱸ ᱚᱱᱟ ᱟᱵᱚᱱᱟᱜ ᱩᱪᱤᱛ ᱵᱟᱝ ᱠᱟᱱᱟ ᱠᱚᱨᱟᱣ᱾ ᱡᱟᱦᱟᱸ ᱡᱤᱱᱤᱥ ᱵᱚᱱ ᱵᱚᱸᱜᱟ ᱵᱩᱨᱩᱭᱮᱫᱼᱟ, ᱚᱱᱟ ᱟᱵᱚᱱ ᱵᱟᱡᱟᱨ ᱨᱮᱵᱚᱱ ᱱᱤᱞᱟᱢᱮᱫ ᱛᱟᱵᱚᱱᱟ᱾ ᱱᱟᱥᱮᱱᱟᱜ ᱩᱭᱦᱟᱹᱨ ᱯᱮ, ᱱᱤᱛᱚᱜ ᱩᱭᱦᱟᱹᱨ ᱨᱮᱱᱟᱜ ᱥᱚᱢᱚᱭ ᱦᱮᱡ ᱟᱠᱟᱱᱟ᱾ ᱟᱵᱚᱨᱮᱱ ᱱᱮᱠᱥᱴ ᱡᱮᱱᱟᱨᱮᱥᱚᱱ ᱪᱮᱫ ᱞᱮᱠᱟ ᱨᱮᱠᱚ ᱢᱟᱲᱟᱝᱟ, ᱚᱱᱟ ᱟᱵᱚ ᱵᱚᱱ ᱪᱮᱥᱴᱟᱭ ᱢᱟ ᱡᱷᱚᱛᱚ ᱠᱚᱛᱮ ᱜᱮ᱾ ᱢᱟ ᱮᱱᱠᱷᱟᱱ ᱱᱚᱣᱟ ᱵᱤᱥᱚᱭ ᱛᱮ ᱟᱯᱮᱭᱟᱜ ᱨᱟᱭ ᱪᱮᱫ? ᱟᱨ ᱡᱟᱦᱟᱸᱭ ᱠᱚ ᱤᱭᱩᱴᱩᱵᱽ ᱨᱮᱯᱮ ᱠᱟᱹᱢᱤ ᱠᱟᱱᱟ, ᱠᱷᱟᱥ ᱠᱟᱨᱛᱮ ᱱᱚᱣᱟ ᱠᱚ ᱤᱥᱩ ᱵᱟᱲᱤᱭᱟ ᱛᱟᱹᱨᱤᱠᱮ ᱥᱮ ᱟᱹᱰᱤ ᱱᱟᱯᱟᱭ ᱛᱮ ᱱᱚᱣᱟ ᱠᱚ ᱤᱭᱟᱹᱭ ᱛᱟᱵᱚᱱ ᱯᱮ, ᱵᱮᱱᱟᱣ ᱛᱟᱵᱚᱱ ᱯᱮ ᱱᱚᱣᱟ ᱵᱤᱥᱚᱭ ᱛᱮ ᱵᱷᱤᱰᱤᱭᱳ ᱠᱚ, ᱟᱨ ᱦᱚᱲ ᱵᱚᱱ ᱡᱟᱜᱽᱨᱩᱠ ᱠᱚᱣᱟ ᱪᱤᱠᱟᱹᱛᱮ, ᱚᱱᱟ ᱵᱚᱱ ᱪᱮᱥᱴᱟᱭ ᱢᱟ᱾ ᱟᱹᱛᱩ ᱟᱹᱛᱩ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ, ᱠᱤ ᱥᱟᱢᱟᱡᱤᱠ ᱠᱟᱨᱭᱚᱠᱚᱨᱛᱟ ᱠᱚ ᱢᱮᱱᱟᱜ ᱠᱚ ᱛᱟᱵᱚᱱᱟ, ᱩᱱᱠᱩ ᱠᱚ ᱱᱚᱣᱟ ᱠᱚᱠᱚ ᱢᱮᱫ ᱞᱩᱛᱩᱨᱟᱜ ᱢᱟ᱾ ᱠᱷᱟᱹᱞᱤ ᱥᱴᱮᱡᱽ ᱨᱮ ᱵᱷᱟᱥᱚᱱ ᱥᱩᱢᱩᱝ ᱛᱮᱫᱚ ᱵᱟᱭ ᱜᱟᱱᱚᱜᱼᱟ, ᱯᱷᱤᱞᱰ ᱨᱮᱦᱚᱸ ᱟᱬᱜᱚ ᱫᱚᱨᱠᱟᱨ, ᱠᱟᱹᱢᱤ ᱫᱚᱨᱠᱟᱨ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾